ᱢᱤᱫᱴᱮᱡ ᱚᱰᱟᱨ ᱱᱤᱛ ᱜᱮ ᱱᱟᱦᱟᱜ ᱦᱮᱡ ᱟᱠᱟᱱᱟ᱾ ᱱᱚᱣᱟ ᱫᱚ ᱵᱩᱱᱩ ᱞᱟᱹᱜᱤᱫ ᱠᱟᱱᱟ᱾ ᱛᱚᱵᱮ ᱧᱮᱞ ᱛᱟᱵᱚᱱ ᱯᱮ ᱪᱮᱫ ᱯᱨᱚᱰᱟᱠᱴ ᱚᱰᱟᱨ ᱦᱩᱭ ᱞᱮᱱᱟ᱾ ᱱᱚᱣᱟ ᱫᱚ ᱵᱩᱱᱩ ᱞᱟᱹᱜᱤᱫ ᱠᱟᱱᱟ᱾ ᱜᱟᱹᱫᱟᱹ ᱠᱤ ᱦᱚᱭ, ᱫᱟᱠᱚ ᱛᱚ ᱠᱷᱩᱞᱳ ᱛᱚ ᱮᱴᱟ᱾ ᱢᱟᱢᱟᱨ ᱟᱲᱟᱭ ᱢᱮᱥᱮ ᱱᱚᱣᱟ᱾ ᱦᱚᱸ, ᱯᱟᱪᱷᱟ ᱦᱚᱸᱭ᱾ ᱛᱚ ᱵᱩᱱᱩᱣᱟᱜ ᱫᱚ ᱦᱚᱸᱜᱼᱚ ᱱᱚᱣᱟ ᱚᱰᱟᱨ ᱦᱮᱡ ᱮᱱᱟ, 450 ᱴᱟᱠᱟ ᱫᱟᱢ, ᱟᱨ ᱨᱮᱭᱟᱲ ᱫᱤᱱ ᱨᱮᱭᱟᱜ ᱰᱨᱮᱥ ᱠᱟᱱᱟ, ᱡᱟᱦᱟᱸ ᱫᱚ ᱵᱟᱱᱟ ᱟᱲᱮ ᱠᱷᱚᱱᱟᱜ ᱱᱟᱦᱟᱜ ᱦᱚᱨᱚᱜ ᱫᱟᱲᱮᱭᱟᱜᱼᱟ ᱱᱚᱣᱟ ᱫᱚ᱾ ᱛᱚ ᱵᱮᱥ ᱜᱮ, ᱟᱥᱟ ᱠᱚᱨᱤ ᱧᱮᱞ ᱦᱚᱸ ᱟᱹᱰᱤ ᱵᱮᱥ ᱜᱮ ᱵᱩᱡᱷᱟᱹᱜ ᱠᱟᱱᱟ᱾ ᱠᱩᱥᱤᱭᱟᱫᱟᱢ? ᱮ ᱵᱟᱵᱟ ᱨᱮ᱾ ᱪᱮᱫ ᱠᱟᱱᱟ ᱪᱮᱫ? ᱪᱮᱫ ᱩᱥᱟᱹᱫ ᱱᱟᱭ ᱪᱮᱫ? ᱪᱟ, ᱪᱟ᱾ ᱳ ᱵᱟᱯᱨᱮ, ᱪᱟ ᱠᱟᱯ ᱮ ᱥᱮᱸᱫᱽᱨᱟᱭᱮᱫ ᱛᱤᱧ ᱛᱟᱦᱮᱱᱟ᱾ ᱟᱪᱪᱷᱟ, ᱟᱪᱪᱷᱟ, ᱦᱚᱸᱜᱼᱚᱭ, ᱦᱚᱸᱜᱼᱚᱭ, ᱪᱟ, ᱦᱚᱸᱜᱼᱚᱭ᱾ ᱦᱚᱸᱜᱼᱚᱭ, ᱦᱚᱸᱜᱼᱚᱭ, ᱦᱚᱸᱜᱼᱚᱭ᱾ ᱫᱚᱦᱚᱭ ᱛᱟᱢ, ᱫᱚᱦᱚᱭ ᱛᱟᱢ᱾ ᱤᱱᱟᱹᱜ ᱰᱷᱮᱨ ᱫᱚ ᱵᱟᱝ, ᱱᱚᱣᱟ ᱫᱚᱦᱚᱭ ᱢᱮ᱾ ᱮᱴᱟᱜ ᱮᱴᱟᱜ ᱨᱟᱠᱷᱚ᱾ ᱦᱮᱸ, ᱱᱚᱸᱰᱮ ᱫᱚᱦᱚ, ᱱᱚᱸᱰᱮ ᱫᱚᱦᱚ, ᱱᱚᱝᱠᱟ ᱫᱚᱦᱚ᱾ ᱚᱱᱟ ᱢᱟᱢ ᱧᱩᱨᱦᱟᱹᱭ᱾ ᱱᱚᱝᱠᱟ ᱫᱚᱦᱚ, ᱦᱮᱸ, ᱦᱚᱸᱜᱼᱚᱭ ᱪᱟ, ᱦᱚᱸᱜᱼᱚᱭ᱾ ᱚᱱᱟ ᱦᱩᱭᱱᱟ᱾ ᱢᱟ, ᱧᱩᱭ ᱢᱮ, ᱮᱢᱟᱢ ᱢᱮ᱾ ᱦᱚᱸᱜᱼᱚᱭ ᱮᱢᱟᱢ᱾ ᱳᱭ ᱡᱮ, ᱚᱱᱮ ᱮᱢᱟᱢ ᱠᱮᱫᱟ, ᱚᱱᱠᱟᱭ ᱮᱢᱟᱢ ᱫᱟ ᱩᱱᱤ ᱫᱚ᱾ ᱛᱚ ᱢᱤᱫ ᱴᱷᱚᱯ ᱵᱟᱨ ᱴᱷᱚᱯ ᱪᱟ ᱜᱮ ᱱᱟᱦᱟᱜ ᱚᱱᱠᱟ ᱠᱟᱛᱮ ᱧᱩᱭᱟ ᱩᱱᱤ ᱫᱚ᱾ ᱦᱩᱭᱮᱱ ᱛᱟᱭᱟ ᱪᱟ ᱧᱩ᱾ ᱟᱫᱚ ᱚᱱᱟ ᱛᱮᱜᱮ ᱞᱮ ᱥᱚᱸᱜᱮ ᱤᱫᱤ ᱠᱟᱱᱟ ᱪᱟ ᱧᱩ ᱨᱮᱫᱚ, ᱵᱟᱝᱠᱷᱟᱡ ᱫᱚ ᱵᱟᱞᱮ ᱥᱚᱸᱜᱮ ᱠᱮᱭᱟ᱾ ᱟᱨ ᱢᱮᱨᱚᱢ ᱦᱚᱸ ᱱᱚᱱᱛᱮ ᱵᱷᱤᱲ᱾ ᱪᱮᱫ ᱚᱵᱚᱥᱛᱟ ᱩᱱᱤ ᱡᱚᱜ ᱥᱟᱯᱷᱟ ᱠᱟᱱ ᱛᱟᱭᱟ, ᱮᱢ ᱠᱟᱫᱮᱭᱟ? ᱦᱮᱸ᱾ ᱜᱚᱴᱟᱭ ᱡᱮᱨᱮᱲᱚᱜ ᱠᱟᱱ ᱜᱮᱭᱟ᱾ ᱥᱴᱟᱭᱤᱞ ᱠᱟᱱ ᱛᱟᱭᱟ ᱚᱱᱟ ᱫᱚ᱾ ᱟᱨ ᱱᱚᱛᱮ ᱢᱮᱨᱚᱢ ᱦᱚᱸ ᱱᱟᱦᱟᱜ ᱠᱚ ᱦᱮᱡ ᱟᱠᱟᱱᱟ ᱪᱟ ᱧᱩ, ᱵᱤᱥᱠᱩᱴ ᱡᱚᱢ᱾ ᱪᱟᱢ ᱠᱚᱭᱟ ᱠᱤ? ᱫᱟᱣ ᱵᱟᱵᱟ, ᱫᱟᱣ, ᱮᱴᱟ ᱫᱟᱣ᱾ ᱫᱮᱱ, ᱤᱧ ᱮᱢᱟᱹᱧ ᱠᱟᱱᱟ ᱪᱟ᱾ ᱠᱟᱯ ᱫᱮᱱ, ᱠᱟᱯ, ᱠᱟᱯ᱾ ᱫᱟᱭᱟ, ᱢᱟ, ᱢᱟ, ᱫᱟᱭ ᱢᱮ, ᱫᱟᱭ ᱢᱮ, ᱢᱟ᱾ ᱪᱷᱤ, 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 ᱮ ᱠᱚᱨছে রে, এ করছে রে, ছি, ছি, ছি᱾ ছি, ছি, ছি᱾ ᱪᱟ ᱱᱟ ᱜᱚᱴᱟ ᱡᱚᱜ ᱡᱚᱝᱜᱚᱜ ᱠᱟᱱ᱾ ᱚ, ᱢᱟ, ᱥᱟᱯᱲᱟᱣ ᱠᱚ ᱦᱩᱭ ᱮᱱᱟ᱾ ᱴᱮᱥ᱾ ᱦᱚᱞᱟ ᱞᱮᱠᱟ ᱟᱨᱦᱚᱸ ᱨᱚᱲ ᱦᱩᱭᱩᱜ ᱠᱟᱱᱟ, ᱴᱮᱥ᱾ ᱦᱩᱭᱱᱟ, ᱤᱱᱟᱹᱜ ᱜᱮ, ᱤᱱᱟᱹᱜ ᱜᱮ᱾ ᱮᱴᱟᱜ ᱨᱟᱠᱷᱚ᱾ ᱵᱟᱝ᱾ ᱵᱟᱯ ᱨᱮ ᱵᱟᱯ᱾ ᱢᱟ, ᱟᱪᱪᱷᱟ, ᱟᱪᱪᱷᱟ, ᱢᱮᱫ ᱦᱟᱸᱜ ᱡᱚᱜ ᱢᱟ᱾ ᱪᱷᱤ, ᱪᱷᱤ ᱱᱮᱢ, ᱪᱷᱤ ᱱᱮᱢ, ᱪᱷᱤ ᱱᱮᱢ᱾ ᱟᱨᱦᱚᱸ ᱵᱚᱦᱚᱜ ᱠᱚᱨᱮ ᱟᱫᱚ᱾ ᱚᱱᱠᱟ ᱪᱟ ᱠᱚ ᱧᱩᱭᱟ ᱟᱫᱚ? ᱚᱱᱠᱟ ᱠᱚ ᱧᱩᱭᱫᱟ ᱪᱟ? ᱚᱠᱟᱨᱮᱢ ᱧᱮᱞ ᱠᱮᱫ ᱠᱚᱣᱟ? ᱫᱮᱱ᱾ ᱟᱪᱪᱷᱟ, ᱟᱪᱪᱷᱟ᱾ কোনটা? তে। আচ্ছা। হ্যাঁ, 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 হ্যাঁ। হ্যাঁ। ᱟᱨ ᱠᱟᱠᱟ ᱱᱚᱢ ᱢᱮ, ᱠᱟᱠᱟ, ᱵᱟᱵᱟ᱾ ᱠᱟᱠᱟ ᱱᱚᱢ ᱢᱮ, ᱠᱟᱠᱟ᱾ ᱮᱛᱟ, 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 ᱮᱛᱟ᱾ ᱮᱛᱟ ᱱᱟᱣ, ᱮᱛᱟ᱾ ᱱᱚᱣᱟ ᱫᱟᱠᱟ ᱫᱚ ᱵᱟᱭ ᱡᱚᱢᱟ᱾ ᱞᱚᱞᱚ ᱜᱮ, ᱞᱚᱞᱚ ᱜᱮ᱾ ᱱᱚᱜᱼᱚᱭ, ᱱᱚᱜᱼᱚᱭ᱾ ᱧᱮᱞ ᱫᱟᱯᱮ, ᱵᱤᱞᱤ ᱫᱚᱭ ᱡᱚᱢᱟ᱾ ᱟᱨ ᱫᱟᱠᱟ ᱫᱚ ᱱᱚᱰᱮ ᱫᱚ ᱟᱡᱚᱣᱟᱭ ᱠᱷᱟᱡ ᱵᱟᱭ ᱡᱚᱢᱟ᱾ ᱥᱮ? ᱫᱟᱠᱟ ᱡᱚᱢ, ᱫᱟᱠᱟ, ᱦᱚᱸᱜᱼᱚᱭ᱾ ᱱᱚᱣᱟᱴᱟᱜ, ᱱᱚᱣᱟᱴᱟᱜ᱾ ᱚᱠᱟᱴᱟᱜ? ᱱᱚᱣᱟ ᱜᱮ, ᱠᱷᱟᱹᱞᱤ ᱵᱤᱞᱤ ᱜᱮ᱾ ᱞᱚᱞᱚ ᱜᱮ ᱫᱚ, ᱩ ᱜᱮ ᱫᱚ, ᱦᱚᱸᱜᱼᱚᱭ᱾ ᱟᱨ ᱱᱟᱥᱮᱭᱟᱜ, ᱟᱨ ᱠᱟᱠᱟ ᱱᱚᱢ ᱡᱚᱢ ᱢᱮ ᱱᱟᱥᱮᱭᱟᱜ᱾ ᱯᱷᱟᱭᱱᱟᱞᱤ ᱦᱚᱨᱚᱜ ᱦᱩᱭᱱᱟ, ᱱᱟᱣᱟ ᱠᱤᱪᱨᱤᱡ ᱦᱚᱨᱚᱜ ᱠᱮᱫᱟ, ᱱᱟᱣᱟ ᱥᱳᱭᱮᱴᱟᱨ᱾ ᱵᱟᱱᱟᱨ ᱥᱟᱭᱤᱰ ᱛᱮ ᱦᱚᱨᱚᱜᱚᱜᱼᱟ᱾ ᱵᱟᱱᱟᱨ ᱥᱟᱭᱤᱰ ᱛᱮᱜᱮ ᱦᱚᱨᱚᱜᱚᱜᱼᱟ, ᱟᱹᱰᱤ ᱵᱮᱥ ᱧᱮᱞᱚᱜ ᱠᱟᱱᱟ᱾ ᱰᱤᱥ ᱠᱚᱨᱚ ᱛᱚ, ᱰᱤᱥ ᱠᱚᱨᱚ᱾ এবার খুলো, এবার খুলো, ওদিক দিয়ে পড়ে গেছে এবার। ᱚᱠᱟᱴᱟᱜ ᱫᱚ ᱩᱞᱴᱟᱹᱣ ᱟᱲᱮ ᱨᱮᱭᱟᱜ ᱠᱟᱱ ᱛᱟᱭᱟ᱾ ᱦᱮᱸ᱾ ᱵᱚᱛᱚᱨ ᱦᱤᱡᱩᱜ ᱠᱟᱱᱟ᱾ ᱟᱫᱚ ᱱᱤᱛᱚᱜ ᱫᱚ ᱢᱟᱹᱭ ᱛᱟᱹᱞᱤᱧ ᱟᱹᱞᱤᱧ ᱢᱟᱴᱷ ᱥᱮᱫ ᱞᱤᱧ ᱦᱮᱡ ᱟᱠᱟᱱᱟ᱾ ᱯᱮ ᱧᱮᱞ ᱫᱟᱲᱮᱭᱟᱜ ᱠᱟᱱᱟ ᱢᱟᱴᱷ᱾ ᱱᱚᱰᱮ ᱫᱚ ᱵᱚᱞ ᱜᱟᱛᱮ ᱠᱚ ᱦᱩᱭ ᱵᱟᱲᱟᱜᱼᱟ᱾ ᱟᱨ ᱠᱟᱹᱴᱤᱡ ᱠᱟᱹᱴᱤᱡ ᱜᱤᱫᱽᱨᱟᱹ ᱠᱚᱫᱚ ᱱᱟᱦᱟᱜ ᱠᱚ ᱜᱟᱛᱮᱜ ᱠᱟᱱᱟ, ᱩᱱᱠᱩ ᱯᱮ ᱧᱮᱞ ᱫᱟᱲᱮ ᱠᱚ ᱠᱟᱱᱟ᱾ ᱛᱚ ᱚᱲᱟᱜ ᱨᱮ ᱛᱟᱦᱮᱸ ᱛᱟᱦᱮᱸ ᱛᱮ ᱵᱳᱨᱤᱝ ᱪᱟᱵᱟᱜ ᱠᱟᱱᱟ᱾ ᱤᱧ ᱦᱚᱸ ᱥᱠᱩᱞ ᱠᱷᱚᱱᱟᱜ ᱱᱤᱛ ᱜᱮ ᱤᱧ ᱦᱮᱡ ᱮᱱᱟ ᱚᱲᱟᱜ᱾ ᱟᱫᱚᱧ ᱵᱷᱟᱹᱵᱤᱭᱮᱱᱟ, ᱵᱟᱝ, ᱛᱟᱦᱞᱮ ᱵᱩᱱᱩ ᱱᱟᱥᱮᱭᱟᱜ ᱢᱟᱴᱷ ᱥᱮᱫ ᱤᱫᱤ ᱠᱟᱭ ᱞᱮᱜᱮ᱾ ᱟᱫᱚ ᱦᱚᱸᱜᱼᱚᱭ ᱱᱟᱦᱟᱜ ᱵᱟᱦᱨᱮ ᱨᱮᱱᱟᱜ ᱦᱚᱭᱚᱝ ᱡᱚᱢ ᱦᱚᱸ ᱵᱮᱥ ᱜᱮᱭᱟ, ᱦᱚᱲᱢᱚ ᱞᱟᱹᱜᱤᱫ ᱴᱷᱤᱠ ᱜᱮᱭᱟ᱾ ᱟᱫᱚ ᱚᱱᱟ ᱠᱷᱟᱹᱛᱤᱨ ᱛᱮ ᱵᱟᱦᱨᱮ ᱥᱮᱫ ᱞᱤᱧ ᱦᱮᱡ ᱟᱠᱟᱱᱟ᱾ ᱟᱫᱚ ᱟᱨ ᱢᱟᱯᱮ ᱵᱟᱰᱟᱭ ᱜᱮ ᱡᱮ ᱞᱟᱰᱞᱟ ᱫᱚ ᱥᱚᱵ ᱥᱚᱢᱚᱭ ᱜᱮ ᱛᱟᱦᱮᱱᱟ ᱦᱟᱸᱜ ᱟᱹᱞᱤᱧ ᱥᱮ ᱤᱧ ᱦᱚᱸ ᱡᱟᱦᱟᱸ ᱥᱮᱫ ᱵᱟᱦᱨᱮ ᱥᱮᱫ ᱤᱧ ᱱᱚᱛᱮ ᱫᱟᱬᱟ ᱵᱟᱲᱟᱧ ᱩᱰᱩᱠ ᱞᱮᱱ ᱠᱷᱟᱡ ᱩᱱᱤ ᱯᱟᱸᱡᱟᱭᱤᱧᱟᱭ᱾ ᱟᱫᱚ ᱵᱩᱱᱩ ᱛᱟᱹᱞᱤᱧ ᱞᱤᱧ ᱦᱮᱡ ᱟᱠᱟᱱ ᱛᱮ ᱱᱚᱜᱼᱚᱭ ᱯᱟᱸᱡᱟᱭ ᱦᱮᱡ ᱟᱠᱟᱱᱟ᱾ ᱟᱹᱰᱤ ᱨᱟᱹᱥᱠᱟᱹᱣ ᱠᱟᱱᱟᱭ, ᱦᱟᱹᱱᱤ ᱫᱟᱹᱲ ᱵᱟᱲᱟᱭᱮᱫᱟ᱾ ᱟᱹᱰᱤ ᱨᱟᱹᱥᱠᱟᱹᱣ ᱠᱟᱱᱟᱭ ᱵᱩᱱᱩ, ᱧᱮᱞᱮᱫ ᱠᱚᱣᱟᱭ᱾ কি হয়েছে? ᱟᱫᱚ ᱨᱮᱭᱟᱲ ᱫᱤᱱ ᱠᱷᱟᱹᱛᱤᱨ ᱛᱮ ᱮᱢᱚᱱ ᱦᱩᱭ ᱠᱟᱱᱟ ᱦᱟᱸᱜ ᱡᱮ ᱢᱟᱱᱮ ᱫᱤᱱᱟᱹᱢ ᱫᱤᱱ ᱞᱮᱠᱟ ᱜᱮ ᱨᱮᱭᱟᱲᱟᱜ ᱠᱤᱪᱨᱤᱡ ᱥᱚᱯᱤᱝ ᱦᱩᱭᱩᱜ ᱠᱟᱱᱟ ᱵᱩᱱᱩ ᱞᱟᱹᱜᱤᱫ ᱫᱚ᱾ ᱛᱮᱦᱮᱧ ᱫᱚ ᱱᱚᱣᱟ ᱱᱟᱦᱟᱜ ᱥᱚᱯᱤᱝ ᱦᱩᱭ ᱠᱟᱱᱟ᱾ ᱟᱨ ᱱᱚᱝᱠᱟ ᱫᱤᱱᱟᱹᱢ ᱫᱤᱱ ᱜᱮ ᱥᱚᱯᱤᱝ ᱦᱩᱭᱩᱜ ᱠᱟᱱᱟ᱾ ᱜᱚᱛᱚ ᱵᱚᱪᱷᱚᱨ ᱨᱮᱫᱚ ᱰᱮᱡ ᱰᱮᱡ ᱠᱟᱹᱴᱤᱡ ᱜᱮ ᱛᱟᱦᱮᱸ ᱠᱟᱱᱟ, 2-3 ᱢᱟᱥ ᱨᱮᱱᱮ ᱛᱟᱦᱮᱸ ᱠᱟᱱᱟ᱾ ᱟᱨ ᱚᱱᱟ ᱨᱮᱭᱟᱲ ᱨᱮᱫᱚ 2-3 ᱢᱟᱥ ᱨᱮᱱᱟᱜ ᱠᱤᱪᱨᱤᱡ ᱡᱟᱦᱟᱸ ᱠᱚ ᱛᱟᱦᱮᱸ ᱠᱟᱱ ᱛᱟᱭᱟ, ᱱᱤᱛᱚᱜ ᱱᱚᱣᱟ ᱫᱚ ᱠᱟᱹᱴᱤᱡ ᱪᱟᱵᱟᱭᱮᱱᱟ᱾ ᱟᱫᱚ ᱚᱱᱟ ᱠᱷᱟᱹᱛᱤᱨ ᱛᱮ ᱱᱟᱦᱟᱜ ᱱᱤᱛᱚᱜ ᱨᱮᱭᱟᱲ ᱫᱤᱱ ᱵᱚᱞᱚ ᱟᱠᱟᱱ ᱛᱮ ᱠᱤᱪᱨᱤᱡ ᱠᱚ ᱥᱚᱨᱴ ᱧᱚᱜ ᱟᱠᱟᱱ ᱛᱟᱭᱟ᱾ ᱛᱚ ᱫᱤᱱᱟᱹᱢ ᱫᱤᱱ ᱞᱮᱠᱟ ᱜᱮ ᱯᱨᱟᱭ ᱠᱤᱨᱤᱧᱟᱭ ᱦᱩᱭᱩᱜ ᱠᱟᱱᱟ᱾ ᱜᱟᱛᱮ ᱤᱫᱤ ᱠᱟᱱᱟᱭ᱾ ᱚᱠᱟᱛᱮ ᱜᱟᱡᱟᱲ ᱥᱮᱫ ᱫᱚ ᱜᱟᱹᱫᱟᱹ? ᱚᱠᱟ ᱥᱮᱫ ᱚᱱᱛᱮ ᱫᱚ? ᱦᱤᱡᱩᱜ, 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 ᱱᱚᱛᱮ ᱦᱤᱡᱩᱜ᱾ ᱡᱚᱠᱷᱚᱱ ᱰᱮᱡ ᱰᱮᱡ ᱠᱟᱹᱴᱤᱡ ᱜᱮ ᱛᱟᱦᱮᱸ ᱠᱟᱱᱟ, ᱱᱚᱝᱠᱟ 2-3 ᱢᱟᱹᱦᱱᱟᱹ ᱨᱮᱱᱟᱜ, ᱛᱚ ᱜᱚᱛᱚ ᱨᱮᱭᱟᱲ ᱨᱮᱱᱟᱜ ᱠᱟᱛᱷᱟᱧ ᱢᱮᱱᱫᱟ ᱦᱟᱸᱜ, ᱛᱚ ᱟᱹᱰᱤᱜᱟᱱ ᱨᱩᱣᱟᱹ ᱧᱟᱢ ᱞᱮᱫᱮᱭᱟ, ᱠᱷᱩᱞᱟᱹᱯᱤᱭᱟ, ᱯᱩᱱᱤ, ᱡᱟᱦᱟᱸ ᱠᱚ ᱱᱟᱦᱟᱜ ᱜᱤᱫᱽᱨᱟᱹ ᱠᱚ ᱧᱟᱢ ᱠᱚ, ᱚᱱᱟ ᱧᱟᱢ ᱞᱮᱫᱮᱭᱟ ᱢᱤᱫ ᱛᱮ᱾ ᱟᱫᱚ ᱨᱮᱭᱟᱲ ᱛᱮ ᱦᱟᱸᱜ, ᱨᱮᱭᱟᱲ ᱫᱤᱱ ᱛᱟᱦᱮᱸ ᱠᱟᱱᱟ, ᱱᱚᱝᱠᱟᱱ ᱨᱩᱣᱟᱹ, ᱛᱚ ᱟᱹᱰᱤ ᱚᱥᱩᱵᱤᱫᱷᱟ, ᱟᱹᱰᱤ ᱠᱚᱥᱴᱚ ᱞᱮᱱᱟᱭ᱾ ᱛᱚ ᱟᱫᱚ ᱱᱚᱣᱟ ᱫᱷᱟᱣ ᱨᱮᱭᱟᱲ ᱫᱚ ᱦᱚᱸᱜᱼᱚᱭ ᱱᱟᱦᱟᱜ ᱞᱟᱹᱴᱩᱭᱮᱱᱟᱭ, ᱛᱟᱲᱟᱢ ᱠᱚᱭ ᱪᱮᱫ ᱠᱮᱫᱟ, ᱛᱚ ᱟᱹᱰᱤ ᱵᱮᱥ ᱵᱩᱡᱷᱟᱹᱜ ᱠᱟᱱᱟ᱾ ᱵᱟᱝᱠᱷᱟᱱ ᱫᱚ ᱩᱱᱤ ᱦᱮᱣ ᱨᱮ ᱛᱟᱦᱮᱱᱟᱭ, ᱤᱱᱟᱹ ᱛᱮᱦᱚᱸᱭ ᱨᱟᱜᱟ, ᱟᱨ ᱟᱴᱮᱫ ᱨᱮ ᱫᱚᱦᱚ ᱞᱮᱠᱷᱟᱡ ᱦᱚᱸᱭ ᱨᱟᱜᱟ᱾ ᱛᱚ ᱥᱚᱵ ᱥᱚᱢᱚᱭ ᱜᱮ ᱚᱱᱠᱟᱭ ᱨᱟᱜ ᱵᱟᱲᱟᱭᱟ᱾ ᱛᱚ ᱱᱤᱛᱚᱜ ᱞᱟᱹᱴᱩ ᱧᱚᱜ ᱮᱱᱛᱮ ᱟᱹᱰᱤ ᱢᱟᱱᱮ ᱤᱧ ᱟᱣᱥᱟᱱ ᱧᱚᱜ ᱠᱟᱱᱟ, ᱥᱮ ᱟᱡ ᱜᱚᱜᱚ ᱦᱚᱸᱭ ᱟᱣᱥᱟᱱ ᱧᱚᱜ ᱠᱟᱱᱟ᱾ ᱟᱫᱚ ᱥᱚᱵᱪᱮ ᱵᱮᱥᱤ ᱫᱚ ᱩᱱ ᱦᱤᱞᱳᱜ ᱜᱤᱧ ᱵᱚᱛᱚᱨ ᱞᱮᱱᱟ᱾ ᱟᱨ ᱡᱟᱦᱟᱸ ᱫᱚ ᱱᱩᱭ ᱜᱤᱫᱽᱨᱟᱹ ᱫᱚ ᱢᱟᱱᱮ ᱥᱚᱵ ᱥᱚᱢᱚᱭ ᱫᱩᱠ ᱵᱤᱯᱚᱫ ᱠᱚᱥᱴᱚ ᱛᱮᱜᱮ ᱱᱩᱭ ᱫᱚᱭ ᱦᱟᱨᱟᱣ ᱟᱠᱟᱱ ᱛᱟᱞᱮᱭᱟᱭ᱾ ᱛᱚ ᱢᱤᱫ ᱫᱤᱱ ᱱᱟᱦᱟᱜ ᱥᱠᱩᱞ ᱠᱷᱚᱱᱤᱧ ᱨᱩᱣᱟᱹᱲ ᱮᱱᱟ, ᱟᱨ ᱨᱩᱣᱟᱹᱲ ᱵᱟᱲᱟ ᱠᱟᱛᱮ ᱜᱮ ᱱᱟᱦᱟᱜ ᱜᱤᱫᱽᱨᱟᱹ ᱯᱟᱲᱦᱟᱣ ᱢᱤᱫᱴᱮᱡ ᱵᱮᱪ ᱛᱟᱦᱮᱸ ᱠᱟᱱᱟ, ᱩᱱᱠᱩ ᱠᱚᱦᱚᱸᱧ ᱯᱟᱲᱦᱟᱣ ᱠᱮᱫ ᱠᱚᱣᱟ᱾ ᱟᱨᱦᱚᱸ ᱚᱸᱰᱮ ᱠᱷᱚᱱ ᱟᱨᱦᱚᱸ ᱮᱴᱟᱜ ᱯᱟᱲᱦᱟᱣ ᱛᱟᱦᱮᱸ ᱠᱟᱱᱟ᱾ ᱛᱚ ᱩᱱᱠᱩ ᱠᱚᱴᱟᱜ ᱜᱤᱫᱽᱨᱟᱹ ᱯᱟᱲᱦᱟᱣ ᱤᱧ ᱪᱟᱞᱟᱣ ᱞᱮᱱᱟ ᱢᱚᱴᱟᱢᱩᱴᱤ 7 ᱵᱟᱡᱮ ᱥᱮᱫ᱾ ᱟᱫᱚ ᱚᱲᱟᱜ ᱠᱷᱚᱱᱟᱜ ᱯᱷᱳᱱ ᱦᱮᱡ ᱟᱹᱫᱤᱧᱟ, ᱡᱮ ᱟᱹᱰᱤ ᱨᱤᱞᱮᱠᱥ ᱛᱮᱠᱚ ᱞᱟᱹᱭᱟᱹᱧ ᱠᱟᱱᱟ ᱡᱮ, "ᱦᱤᱡᱩᱜ ᱟᱢ ᱱᱟᱦᱟᱜ, ᱫᱚᱨᱠᱟᱨ ᱢᱮᱱᱟᱜᱼᱟ᱾" ᱟᱨ ᱤᱱᱟᱹ ᱟᱥᱮ ᱯᱟᱥᱮ ᱨᱮᱱ ᱢᱟᱱᱮ ᱨᱟᱜ ᱮᱫᱟᱠᱚ, ᱚᱱᱟ ᱟᱸᱡᱚᱢ ᱛᱮ ᱦᱚᱸᱧ ᱧᱟᱢ ᱮᱫᱟ᱾ ᱟᱫᱚ ᱤᱱᱟᱹ ᱛᱮᱜᱮᱧ ᱵᱩᱡᱽ ᱠᱮᱫᱟ ᱪᱮᱫ ᱪᱚᱝ ᱫᱩᱨᱜᱷᱚᱴᱚᱱᱟ ᱜᱷᱚᱴᱟᱣ ᱟᱠᱟᱱᱟ᱾ ᱟᱫᱚ ᱛᱟᱭᱚᱢ ᱛᱮ ᱚᱲᱟᱜ ᱤᱧ ᱦᱮᱡ ᱮᱱᱟ, ᱦᱮᱡ ᱠᱟᱛᱮᱧ ᱧᱮᱞᱮ ᱠᱟᱱᱟ ᱜᱤᱫᱽᱨᱟᱹ ᱱᱚᱝᱠᱟ ᱫᱮᱭᱟ ᱨᱮ ᱞᱚᱞᱚ ᱫᱟᱜ ᱧᱩᱨᱦᱟᱹ ᱠᱟᱣᱫᱮᱭᱟ, ᱡᱟᱦᱟᱸ ᱫᱚ ᱯᱷᱞᱮᱠᱥ ᱨᱮᱱᱟᱜ ᱞᱚᱞᱚ ᱫᱟᱜ, ᱢᱟᱱᱮ ᱯᱷᱞᱮᱠᱥ ᱨᱮ ᱠᱮᱵᱚᱞ ᱜᱮ ᱚᱱᱟ ᱫᱟᱜ ᱟᱡ ᱜᱚᱜᱚᱭ ᱫᱩᱞ ᱠᱟᱫᱟ, ᱟᱨ ᱚᱱᱟ ᱫᱟᱜ ᱜᱮ ᱱᱟᱦᱟᱜ ᱪᱤᱠᱟᱛᱮ ᱵᱟᱝ ᱪᱤᱠᱟᱛᱮ ᱚᱱᱟ ᱫᱚ ᱫᱩᱲᱩᱡ ᱮᱱᱟ, ᱟᱨ ᱚᱱᱟ ᱞᱚᱞᱚ ᱫᱟᱜ ᱟᱭᱟᱜ ᱫᱮᱭᱟ ᱨᱮ ᱧᱩᱨᱦᱟᱹᱭᱮᱱᱟ᱾ ᱟᱫᱚ ᱱᱚᱝᱠᱟᱱ ᱯᱚᱨᱤᱥᱛᱷᱤᱛᱤ ᱨᱮ ᱪᱮᱫ ᱤᱧ ᱪᱤᱠᱟᱹᱭᱟ ᱵᱟᱹᱧ ᱪᱤᱠᱟᱹᱭᱟ, ᱮᱠᱫᱚᱢ ᱰᱟᱭᱨᱮᱠᱴ ᱦᱚᱥᱯᱤᱴᱟᱞ ᱤᱧ ᱤᱫᱤ ᱠᱮᱫᱮᱭᱟ, ᱮᱢᱟᱨᱡᱮᱱᱥᱤ ᱨᱤᱧ ᱵᱷᱚᱨᱛᱤ ᱠᱮᱫᱮᱭᱟ᱾ ᱟᱨ ᱤᱱᱟᱹᱜ ᱠᱟᱹᱴᱤᱡ ᱱᱮᱱᱮ ᱯᱩᱪᱠᱩᱡ ᱜᱤᱫᱽᱨᱟᱹ, ᱟᱨ ᱱᱩᱭ ᱜᱮ ᱛᱤ ᱠᱚᱨᱮ ᱠᱚ ᱯᱟᱹᱴᱤ ᱠᱮᱫᱮᱭᱟ, ᱢᱟᱱᱮ ᱱᱤᱡᱮᱨ ᱜᱮ ᱟᱹᱰᱤ ᱡᱩᱫᱟᱹ ᱟᱹᱭᱠᱟᱹᱜ ᱠᱟᱱᱟ᱾ ᱮᱠᱟ ᱨᱟᱜ ᱛᱮᱦᱚᱸᱢ ᱡᱩᱛᱩᱜ ᱥᱮ ᱜᱚᱡᱚᱜ ᱛᱮᱦᱚᱸᱢ ᱡᱩᱛᱩᱜ, ᱢᱟᱱᱮ ᱡᱤᱣᱤ ᱟᱹᱰᱤ ᱡᱩᱫᱟᱹ ᱜᱮ ᱵᱩᱡᱷᱟᱹᱜ ᱠᱟᱱ ᱛᱟᱦᱮᱱᱟ ᱩᱱ ᱦᱤᱞᱳᱜ᱾ ᱟᱫᱚ ᱤᱧ ᱫᱚ ᱵᱮᱥ ᱫᱚ ᱩᱱ ᱦᱤᱞᱳᱜ ᱜᱤᱧ ᱢᱟᱱᱮᱧ ᱵᱚᱛᱚᱨ ᱠᱟᱱᱟ ᱵᱮᱥᱤ ᱫᱚ, ᱟᱨ ᱵᱟᱝᱠᱷᱟᱱ ᱫᱚ ᱦᱟᱸᱜ ᱚᱱᱠᱟ ᱫᱚ ᱢᱟᱱᱮ ᱡᱤᱣᱤ ᱠᱚ ᱵᱟᱝ ᱫᱷᱟᱠ ᱫᱷᱟᱠ ᱠᱟᱱ ᱛᱤᱧᱟᱹ᱾ ᱟᱫᱚ ᱚᱱᱮ ᱚᱱᱠᱟ ᱚᱱᱠᱟ ᱛᱮᱜᱮ ᱱᱚᱜᱼᱚᱭ ᱜᱤᱫᱽᱨᱟᱹᱣᱟᱜ ᱦᱚᱲᱢᱚ ᱦᱚᱸᱯᱮ ᱧᱮᱞ ᱫᱟᱲᱮᱭᱟᱜ ᱠᱟᱱᱟ, ᱥᱮᱨᱚᱠᱚᱢ ᱥᱟᱵᱷᱟᱵᱤᱠ ᱦᱚᱲᱢᱚ ᱫᱚ ᱵᱚᱞᱛᱮ ᱫᱚ ᱵᱟᱝ, ᱵᱟᱹᱱᱩᱜ ᱛᱟᱭᱟ ᱥᱟᱵᱷᱟᱵᱤᱠ ᱦᱚᱲᱢᱚ ᱫᱚ᱾ ᱨᱚᱦᱚᱲ ᱯᱟᱛᱞᱟ ᱫᱩᱵᱽᱞᱟ ᱜᱮᱯᱮ ᱧᱮᱞᱮ ᱠᱟᱱᱟ᱾ ᱢᱮᱨᱚᱢ ᱜᱩᱯᱤ ᱤᱫᱤ ᱠᱟᱱᱟ ᱵᱟᱵᱟ? ᱦᱮᱸ, ᱟᱫᱚ ᱚᱱᱟ ᱠᱷᱟᱹᱛᱤᱨ ᱛᱮᱜᱮ ᱱᱟᱦᱟᱜ ᱨᱩᱣᱟᱹ, ᱨᱩᱣᱟᱹ, ᱮᱠᱮᱨ ᱯᱚᱨ ᱮᱠᱴᱟ ᱨᱩᱣᱟᱹ᱾ ᱟᱨ ᱛᱮᱦᱮᱧ ᱦᱚᱸ ᱱᱟᱦᱟᱜ ᱞᱟᱡ ᱵᱟᱹᱲᱤᱡ ᱠᱟᱱ ᱛᱟᱭᱟ ᱥᱮ ᱪᱮᱫ, ᱢᱚᱬᱮ ᱫᱷᱟᱣ ᱜᱟᱱ ᱵᱟᱛᱷᱨᱩᱢ, ᱢᱟᱱᱮ ᱢᱚᱬᱮ ᱫᱷᱟᱣ ᱜᱟᱱ ᱞᱮᱴᱨᱤᱝ ᱠᱮᱫᱟᱭ᱾ ᱛᱚ ᱟᱡ ᱜᱚ ᱦᱮᱡ ᱠᱟᱛᱮ ᱢᱤᱛᱟᱹᱧ ᱠᱟᱱᱟ, ᱥᱠᱩᱞ ᱠᱷᱚᱱ ᱨᱩᱣᱟᱹᱲ ᱮᱱᱟᱭ, ᱛᱚ ᱟᱡ ᱜᱚᱭ ᱢᱤᱛᱟᱹᱧ ᱠᱟᱱᱟ ᱡᱮ ᱛᱮᱦᱮᱧ ᱫᱚ ᱱᱚᱝᱠᱟ ᱯᱩᱱ ᱢᱚᱬᱮ ᱫᱷᱟᱣ ᱦᱩᱭᱱᱟ᱾ ᱟᱫᱚ ᱡᱟᱭᱦᱳᱠ, ᱜᱤᱫᱽᱨᱟᱹ ᱢᱟᱱᱮ ᱪᱟᱸᱫᱳ ᱫᱟᱭᱟᱛᱮ, ᱪᱟᱸᱫᱳᱣᱟᱜ ᱥᱚᱦᱟᱭ ᱛᱮ, ᱢᱟᱱᱮ ᱡᱳᱨ ᱢᱮᱱᱟᱜ ᱛᱟᱭᱟ, ᱦᱚᱲᱢᱚ ᱨᱮ ᱠᱮᱴᱮᱡ ᱢᱮᱱᱟᱜ ᱛᱟᱭᱟ, ᱢᱟᱱᱮ ᱦᱚᱲᱢᱚ ᱪᱟᱸᱫᱳᱣᱟᱜ ᱥᱚᱦᱟᱭ ᱛᱮᱜᱮ ᱵᱚᱞᱮ ᱫᱚ ᱪᱮᱫ ᱥᱮ ᱪᱮᱫ, ᱡᱮ ᱢᱟᱱᱮ ᱜᱤᱫᱽᱨᱟᱹ ᱟᱨᱠᱤ ᱨᱩᱣᱟᱹᱜ ᱨᱮᱦᱚᱸᱭ, ᱡᱟᱦᱟᱸ ᱞᱮᱠᱟᱜ ᱨᱮᱦᱚᱸᱭ, ᱵᱩᱡᱷᱟᱹᱣ ᱨᱮ ᱵᱟᱭ ᱧᱟᱢᱚᱜᱼᱟ ᱡᱮ ᱱᱩᱭ ᱫᱚ ᱨᱩᱣᱟᱹᱜ ᱠᱟᱱᱟ᱾ ᱟᱨ ᱛᱮᱦᱮᱧ ᱤᱱᱟᱹᱜ ᱫᱷᱟᱣ ᱞᱮᱴᱨᱤᱝ ᱠᱟᱜ ᱨᱮᱦᱚᱸ, ᱢᱟᱱᱮ ᱟᱹᱰᱤ ᱱᱚᱨᱢᱟᱞ ᱜᱮ ᱧᱮᱞᱚᱜ ᱠᱟᱱᱟ ᱟᱨᱠᱤ᱾ ᱛᱟᱦᱞᱮ ᱫᱮᱞᱟ ᱚᱲᱟᱜ, ᱫᱮᱞᱟ ᱚᱲᱟᱜ ᱞᱟᱝ ᱪᱟᱞᱟᱜᱼᱟ᱾ ᱟᱨ ᱛᱤᱦᱤᱧ ᱫᱚ ᱢᱮᱛᱟ ᱠᱚᱢ, ᱛᱤᱦᱤᱧᱟᱜ ᱵᱞᱚᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱟᱨ ᱪᱩᱢᱩ ᱫᱤᱭᱚ ᱛᱚ, ᱪᱩᱢᱩ, ᱪᱩᱢᱩ ᱫᱤᱭᱚ ᱛᱚ ᱵᱟ᱾ ᱛᱚᱵᱮ ᱡᱚᱛᱚ ᱦᱚᱲᱮ ᱪᱩᱢᱩᱣᱟᱜ ᱯᱮᱭᱟ ᱟᱨ ᱪᱮᱱᱮᱞ ᱞᱟᱭᱤᱠ, ᱥᱟᱵᱥᱠᱨᱟᱭᱤᱵ, ᱠᱚᱢᱮᱱᱴ ᱠᱟᱛᱮ ᱨᱮ ᱞᱟᱹᱭ ᱯᱮ ᱡᱮ ᱪᱮᱫ ᱞᱮᱠᱟ ᱯᱮ ᱟᱹᱭᱠᱟᱹᱣ ᱫᱟ ᱵᱞᱚᱜ ᱵᱷᱤᱰᱤᱭᱳ᱾ ᱟᱨ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱛᱟᱵᱚᱱᱟ᱾ ᱡᱚᱦᱟᱨ ᱜᱮ ᱥᱟᱱᱟᱢ ᱠᱚ᱾